ᱟᱫᱚ ᱵᱟᱭ ᱵᱚᱛᱚᱨᱚᱜᱼᱟ᱾ ᱢᱤᱫᱴᱮᱡ ᱫᱟᱭᱟ ᱢᱮᱱᱟᱜ ᱛᱟᱭᱟ ᱥᱮ, ᱵᱩᱡᱷᱟᱹᱣ᱾ ᱪᱷᱤ, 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 ᱦᱟᱲᱟᱢ ᱯᱟᱴᱠᱟ ᱫᱚ ᱵᱟᱭ ᱞᱟᱡᱟᱜ ᱠᱟᱱ᱾ ᱦᱮᱸ, ᱤᱱᱟᱹᱜ ᱠᱷᱟᱡ, ᱤᱱᱟᱹᱜ ᱠᱷᱟᱡ, ᱤᱱᱟᱹᱜ ᱠᱷᱟᱡ᱾ ᱰᱟᱴᱟ ᱠᱚᱠᱚ ᱧᱮᱞᱚᱜ ᱠᱟᱱᱟ᱾ ᱦᱮᱸ, ᱵᱟᱨ ᱫᱮᱠᱷᱟ ᱟᱹᱨᱩᱵ ᱛᱟᱭ ᱢᱮ, ᱟᱫᱚ ᱛᱟᱭᱱᱚᱢ ᱛᱮ ᱱᱟᱜ ᱱᱟᱛᱮ ᱟᱨᱮᱡ ᱟᱭ ᱢᱮ᱾ ᱦᱮᱸ, ᱪᱚᱴ ᱥᱮᱫ᱾ ᱦᱮᱸ, ᱦᱮᱸ, ᱦᱮᱸ᱾ ᱠᱟᱹᱢᱤᱭᱟ ᱠᱚ ᱪᱤᱠᱟᱹ ᱜᱮᱭᱟ᱾ ᱟᱹᱰᱤ ᱞᱟᱜᱟ ᱞᱟᱜᱟ ᱛᱮ ᱥᱟᱵ ᱫᱚ᱾ ᱟᱹᱰᱤ ᱞᱟᱜᱟ ᱞᱟᱜᱟ ᱛᱮ ᱥᱟᱵ ᱫᱚ᱾ ᱠᱟᱴᱠᱚᱢ ᱟᱹᱰᱤ ᱠᱩᱫᱟᱹᱣ ᱠᱩᱫᱟᱹᱣ ᱛᱮᱠᱤᱱ ᱜᱮᱨ ᱠᱮᱫᱟ᱾ ᱱᱟᱣᱟ ᱫᱟᱜ, ᱫᱟᱜ ᱫᱚ ᱟᱹᱣᱨᱤ ᱫᱟᱜᱟ, ᱵᱤᱱ ᱫᱟᱜ ᱛᱮᱜᱮ᱾ ᱟᱪᱪᱷᱟ, ᱟᱪᱪᱷᱟ, ᱟᱹᱵᱤᱱ ᱚᱱᱟ ᱫᱟᱜ ᱦᱩᱨᱩᱫ ᱠᱷᱩᱱᱴᱩ ᱫᱚ ᱪᱮᱫᱟᱜ ᱵᱤᱱ ᱥᱟᱵ ᱟᱠᱟᱫᱼᱟ? ᱟᱹᱵᱤᱱ, ᱚᱱᱮ, ᱦᱟᱹᱱᱤ ᱮ, ᱦᱩᱨᱩᱫ ᱵᱤᱱ ᱥᱟᱵ ᱟᱠᱟᱫᱼᱟ᱾ ᱮ, ᱭᱟ, ᱱᱚᱣᱟ᱾ ᱚᱠᱟᱭᱮᱱᱟ, ᱤᱭᱟᱹ, ᱛᱟᱱᱟ ᱡᱟᱢᱟᱭ ᱠᱚ ᱩᱰᱩᱠ ᱠᱟᱱᱟ᱾ ᱟᱞᱚᱵᱤᱱ ᱥᱟᱵᱟ ᱟᱹᱵᱤᱱ ᱫᱚ᱾ ᱟᱫᱚ ᱟᱹᱵᱤᱱ ᱵᱟᱹᱵᱤᱱ ᱥᱟᱵ ᱠᱷᱟᱱ ᱚᱠᱚᱭ ᱮᱢᱟ ᱠᱚᱣᱟ ᱟᱫᱚ? ᱞᱚᱦᱚᱫᱚᱜ ᱫᱚ᱾ ᱦᱮᱸ, ᱟᱲᱟᱜ ᱵᱤᱱ᱾ ᱫᱩᱥᱨᱟᱹ ᱟᱹᱨᱩᱵ᱾ ᱫᱩᱥᱨᱟᱹ ᱟᱹᱨᱩᱵ᱾ ᱥᱩᱱᱩᱢ ᱠᱚ ᱚᱡᱚᱜ ᱟᱹᱵᱤᱱ, ᱟᱹᱨᱩᱵ ᱟᱹᱵᱤᱱ᱾ ᱦᱮᱸ, ᱥᱩᱱᱩᱢ ᱠᱚ ᱚᱡᱚᱜ ᱟᱹᱵᱤᱱ᱾ ᱪᱮᱛᱟᱱ ᱧᱚᱜ ᱠᱷᱚᱱ᱾ ᱪᱮᱛᱟᱱ ᱧᱚᱜ ᱠᱷᱚᱱ᱾ ᱵᱟᱝ, ᱰᱷᱮᱨ ᱥᱩᱱᱩᱢ ᱟᱞᱚᱵᱤᱱ ᱪᱟᱵᱟᱭᱟ, ᱟᱨᱦᱚᱸ ᱢᱮᱱᱟᱜ ᱠᱚᱜᱮᱭᱟ, ᱩᱱ ᱡᱚᱠᱷᱚᱱ ᱠᱚᱢ ᱧᱚᱜ ᱜᱮ᱾ ᱵᱟᱝ, ᱦᱟᱹᱱᱤ ᱢᱮᱱᱟᱭ ᱜᱮᱭᱟ, ᱟᱨᱦᱚᱸ ᱦᱟᱹᱱᱤ, ᱪᱟᱵᱟᱜ ᱠᱷᱟᱱ ᱫᱚ ᱟᱨᱦᱚᱸ ᱫᱚ ᱵᱟᱝ ᱟᱹᱜᱩ ᱞᱟᱹᱜᱤᱫ ᱥᱮ᱾ ᱠᱤᱨᱤᱧ ᱟᱹᱜᱩ ᱦᱩᱭᱩᱜᱼᱟ ᱟᱨᱦᱚᱸ᱾ ᱦᱟᱹᱱᱤ ᱦᱟᱱᱛᱮ ᱨᱮ ᱢᱤᱫᱴᱮᱱ ᱢᱮᱱᱟᱭᱟ᱾ ᱟᱹᱞᱤᱧ ᱫᱚ ᱵᱟᱹᱪᱩᱜ᱾ ᱪᱟᱵᱟ ᱪᱟᱵᱟ ᱛᱮ᱾ ᱵᱟᱱᱟ ᱦᱚᱲ ᱛᱮ ᱢᱤᱫ ᱛᱮᱜᱟᱨ᱾ ᱵᱩᱨᱩ ᱞᱮᱠᱟ ᱨᱟᱠᱟᱵ᱾ ᱵᱩᱨᱩ ᱞᱮᱠᱟ᱾ ᱮ ᱫᱮᱠᱷᱟ ᱤᱭᱟᱹ ᱢᱮ ᱟᱨ ᱤᱭᱟᱹ ᱛᱮ ᱥᱟᱵ ᱛᱚᱨᱟᱭ, ᱵᱟᱠᱷᱟᱱ ᱫᱚ ᱯᱚᱪᱚᱡᱚᱜᱼᱟ᱾ ᱭᱟ, ᱟᱹᱣᱨᱤ ᱥᱩᱱᱩᱢ ᱡᱟᱛ ᱠᱚ ᱛᱮᱜᱮ ᱥᱮ᱾ ᱚᱱᱠᱟ ᱞᱮᱠᱷᱟᱱ ᱫᱚ ᱜᱟᱱᱚᱜᱼᱟ? ᱥᱩᱱᱩᱢ ᱡᱟᱛ ᱠᱚ᱾ ᱦᱮᱸ? ᱱᱩᱭ ᱫᱚ ᱠᱷᱮᱪᱲᱟ ᱧᱚᱜ ᱜᱮ ᱡᱮ, ᱚᱱᱟ ᱡᱟᱭᱜᱟ ᱴᱚᱴᱨᱟᱜ ᱠᱟᱱᱟ, ᱯᱩᱴᱩᱡ ᱜᱮᱭᱟ ᱯᱮ᱾ ᱵᱟᱝ, ᱚᱠᱟ ᱠᱚ ᱛᱷᱟᱠᱚ ᱨᱮᱵᱤᱱ ᱫᱚᱦᱚ ᱟᱠᱟᱫ ᱢᱟ᱾ ᱦᱟᱱᱛᱮ ᱨᱮ ᱜᱤᱰᱤ ᱧᱚᱜ ᱠᱟᱛᱮ ᱵᱤᱱ ᱪᱟᱨᱟ ᱯᱟᱞᱮᱫ ᱪᱚᱝ ᱦᱟᱱᱛᱮ ᱨᱮᱠᱚ ᱯᱟᱞᱮᱫ ᱠᱚ ᱫᱟᱹᱲ ᱠᱷᱟᱱ ᱦᱟᱱᱛᱮ ᱨᱮ ᱡᱚᱢ᱾ ᱢᱟ ᱪᱟᱨᱟ ᱠᱟᱹᱴᱤᱡ ᱜᱤᱰᱤ ᱧᱚᱜ ᱯᱮ᱾ ᱤᱧᱟᱹᱜ ᱛᱮᱫᱚ ᱵᱟᱝ ᱭᱟ᱾ ᱵᱟᱥ, ᱤᱱᱟᱹᱜ ᱠᱷᱟᱡ ᱜᱮ᱾ ᱤᱱᱟᱹᱜ ᱠᱷᱟᱡ ᱜᱮ᱾ ᱤᱱᱟᱹᱜ ᱠᱷᱟᱡ ᱜᱮ᱾ ᱵᱟᱝᱟ, ᱢᱚᱱᱮ ᱵᱟᱝ ᱠᱩᱥᱤ ᱠᱟᱱᱟ᱾ ᱯᱮ ᱦᱚᱲ ᱫᱚᱠᱚ, ᱯᱮᱭᱟ ᱠᱟᱴᱠᱚᱢ ᱫᱚ᱾ ᱟᱫᱚ ᱵᱟᱨᱭᱟ ᱜᱮ ᱮᱢ ᱠᱟᱜᱼᱟᱭ᱾ ᱵᱟᱨᱭᱟ ᱨᱮᱫᱚ ᱦᱟᱹᱱᱤ ᱦᱩᱰᱤᱧᱤᱡ ᱨᱮᱭᱟᱜ ᱰᱷᱮᱨ ᱧᱚᱜ ᱠᱚ ᱟᱹᱜᱩᱭ ᱠᱚᱣᱟ᱾ ᱩᱱᱠᱩ ᱫᱚᱠᱚ ᱮᱢ ᱩᱛᱟᱹᱨ ᱟᱠᱚᱣᱟ᱾ ᱦᱚᱸ, ᱵᱟᱥ᱾ ᱠᱟᱴᱠᱚᱢ ᱠᱚᱦᱚᱸ ᱨᱟᱹᱜᱤ ᱥᱟᱱᱛᱚᱭᱮᱱ ᱛᱟᱠᱚᱣᱟ, ᱦᱟᱱᱛᱮ ᱨᱮ ᱡᱚᱢ ᱠᱟᱛᱮ ᱡᱚᱢ ᱡᱚᱢ ᱠᱟᱜ ᱵᱮᱥ ᱴᱷᱤᱠ ᱟᱹᱨᱩᱵ ᱢᱮ᱾ ᱟᱫᱚ ᱟᱨ ᱢᱤᱫ ᱫᱤᱱ ᱫᱚ ᱵᱟᱞᱮ ᱟᱹᱨᱩᱵ ᱦᱚᱪᱚᱣᱟᱜᱼᱟ᱾ ᱵᱮᱥ ᱴᱷᱤᱠ᱾ ᱦᱮᱸ, ᱤᱱᱠᱟᱹ ᱜᱮ ᱪᱤᱠᱟᱹ ᱞᱮᱠᱟ? ᱦᱮᱸ, ᱯᱮ ᱦᱚᱲ ᱛᱮᱜᱮ᱾ ᱦᱮᱸ᱾